ᱟᱨᱦᱚᱸ ᱱᱚᱣᱟ ᱠᱟᱛᱷᱟᱭ ᱢᱮᱱᱮᱫ ᱛᱟᱦᱮᱸᱫ ᱡᱮ ᱡᱷᱚᱛᱚ ᱴᱟᱠᱟ ᱯᱩᱭᱥᱟᱹ ᱵᱤᱫᱮᱥ ᱛᱮ ᱴᱨᱟᱱᱥᱯᱷᱟᱨ ᱜᱚᱫ ᱠᱟᱜᱼᱟᱭ, ᱟᱨ ᱤᱧ ᱦᱚᱸ ᱟᱡ ᱥᱟᱞᱟᱜ ᱥᱩᱭᱡᱟᱨᱞᱮᱱᱰ ᱮ ᱤᱫᱤᱧᱟᱭ᱾ ᱢᱮᱱᱠᱷᱟᱱ ᱤᱧ ᱫᱚ ᱵᱟᱹᱧ ᱪᱟᱞᱟᱜᱼᱟ᱾ ᱤᱧ ᱢᱟᱛᱚ ᱟᱹᱵᱤᱱᱤᱡ ᱡᱩᱨᱤ ᱞᱮᱠᱟᱛᱮ ᱟᱹᱵᱤᱱ ᱥᱟᱞᱟᱜ ᱛᱟᱦᱮᱱ ᱥᱟᱱᱟᱧ ᱠᱟᱱᱟ᱾ ᱢᱮᱱᱠᱷᱟᱱ ᱟᱹᱵᱤᱱ ᱢᱟ ᱡᱮᱴᱷᱤ ᱥᱟᱦᱮᱵ ᱵᱤᱱ ᱵᱚᱛᱚᱨᱟᱭᱟ ᱵᱟᱥᱮ? ᱪᱮᱫ? ᱤᱧ ᱫᱚ ᱩᱱᱤ ᱪᱮᱫᱟᱜ ᱤᱧ ᱵᱚᱛᱚᱨᱟᱭᱟ? ᱱᱤᱥᱟᱹ ᱡᱩᱠᱛᱤ ᱫᱚ ᱟᱞᱚᱵᱤᱱ ᱢᱮᱱᱟ᱾ ᱤᱧ ᱫᱚ ᱵᱟᱹᱧ ᱠᱷᱚᱡᱚᱜ ᱠᱟᱱᱟ ᱡᱮ ᱟᱹᱵᱤᱱ ᱵᱤᱱ ᱛᱟᱯᱟᱢ ᱠᱷᱟᱹᱯᱟᱹᱨᱤᱭᱚᱜ ᱢᱟ ᱟᱨ ᱩᱱᱤ ᱟᱞᱚ ᱟᱹᱵᱤᱱᱮ ᱢᱟᱨᱰᱟᱨ ᱵᱤᱱ ᱢᱟ᱾ ᱟᱨᱮ, ᱟᱡ ᱮ ᱜᱚᱡᱤᱧᱟ, ᱤᱧ ᱫᱚ ᱵᱟᱹᱧ ᱜᱚᱡ ᱫᱟᱲᱮᱭᱟᱭᱟ᱾ ᱤᱧᱟᱹᱜ ᱢᱟ ᱯᱟᱹᱛᱭᱟᱹᱣ ᱵᱟᱝ ᱦᱩᱭᱩᱜ ᱠᱟᱱᱟ ᱡᱮ ᱟᱹᱵᱤᱱ ᱟᱢ ᱤᱧ ᱟᱹᱣᱨᱤᱢ ᱴᱷᱤᱠᱟᱹᱧᱟ᱾ ᱱᱚᱣᱟ ᱡᱟᱦᱟᱸ ᱰᱟᱸᱴᱟᱢ ᱧᱮᱞᱮᱜᱼᱟ ᱥᱮ, ᱱᱚᱣᱟ ᱡᱚᱢ ᱞᱟᱹᱜᱤᱫ ᱫᱚ ᱵᱟᱝ, ᱡᱚᱡᱚᱢ ᱞᱟᱹᱜᱤᱫ᱾ ᱡᱟᱸᱜᱮ ᱞᱮᱱᱟᱭ ᱩᱱᱤ ᱥᱟᱲᱟ ᱤᱱᱥᱯᱮᱠᱴᱚᱨ ᱥᱚᱨᱮᱱ ᱟᱞᱮᱭᱟᱜ ᱛᱟᱲᱟᱢ ᱰᱟᱦᱟᱨ ᱨᱮ᱾ ᱚᱴᱟᱝ ᱜᱚᱫ ᱠᱟᱫᱮᱭᱟᱭ ᱡᱮᱴᱷᱤ ᱱᱚᱣᱟ ᱫᱷᱟᱹᱨᱛᱤ ᱠᱷᱚᱱ᱾ ᱨᱟᱠᱟᱵ ᱜᱚᱫ ᱠᱟᱫᱮᱭᱟᱞᱮ ᱩᱱᱤ ᱥᱟᱲᱟ ᱦᱟᱱᱟ ᱯᱩᱨᱤ ᱛᱮ᱾ ᱟᱨᱮ ᱫᱤᱥᱚᱢ ᱨᱤᱱ ᱞᱮᱞᱦᱟ ᱢᱟᱹᱱᱢᱤ ᱢᱟᱛᱚ ᱱᱚᱣᱟ ᱠᱚ ᱢᱚᱱᱮ ᱡᱚᱝ ᱠᱟᱱᱟ ᱡᱮ ᱤᱧ ᱟᱹᱰᱤ ᱢᱟᱨᱟᱝ ᱫᱤᱥᱚᱢ ᱵᱷᱚᱠᱛᱚ ᱠᱟᱹᱱᱟᱹᱧ᱾ ᱢᱮᱱᱠᱷᱟᱱ ᱵᱟᱝ,